ᱳᱦᱳᱨᱮ, ᱱᱤᱛ ᱠᱷᱟᱱ ᱜᱮ ᱪᱟᱵᱟ ᱠᱚᱜ ᱟᱹᱧ᱾ ᱱᱤᱛ ᱠᱷᱟᱱ ᱜᱮ, ᱡᱟᱢᱟᱭ, ᱟᱫᱚ ᱱᱚᱝᱠᱟ ᱟᱠᱟ ᱯᱟᱠᱟ ᱢᱟᱱᱮ ᱜᱟᱨᱡᱟᱣ ᱛᱮ ᱵᱤᱱ ᱦᱤᱡᱩᱜ ᱠᱟᱱᱟ, ᱵᱮᱯᱟᱨ ᱪᱮᱫ? ᱵᱮᱯᱟᱨ ᱪᱮᱫ? ᱦᱳᱭ᱾ ᱵᱤᱱᱴᱷᱤ ᱥᱟᱵ᱾ ᱵᱤᱱᱴᱷᱤ ᱥᱟᱵ᱾ ᱢᱟᱜ ᱟᱹᱧᱟᱭ ᱦᱩᱱᱟᱹᱝ᱾ ᱢᱟᱜ ᱩᱛᱟᱹᱨᱟᱢ ᱜᱤᱭᱟᱹᱧ᱾ ᱮ ᱵᱤᱴᱤ, ᱟᱫᱚ ᱡᱟᱢᱟᱭ ᱫᱚ ᱵᱟᱠᱚ ᱢᱟᱜ, ᱴᱷᱟᱭ ᱴᱷᱟᱭ ᱪᱮᱫᱟᱜ ᱮᱱ ᱦᱤᱡᱩᱜ? ᱪᱮᱫᱟᱜ ᱟᱫᱚᱢ ᱢᱟᱜᱮ ᱠᱟᱱᱟ? ᱡᱟᱢᱟᱭ ᱫᱚ ᱪᱮᱫᱟᱜ ᱢᱟᱜᱮ ᱠᱟᱱᱟ? ᱡᱟᱢᱟᱭ ᱠᱟᱱ ᱫᱚᱭ᱾ ᱡᱟᱢᱟᱭ ᱱᱟᱭ ᱛᱟᱢᱟᱭ, ᱤᱧ ᱠᱚᱫᱚ ᱵᱟᱹᱧ ᱡᱟᱢᱟᱭ ᱠᱟᱱᱟ᱾ ᱵᱟᱢ ᱡᱟᱢᱟᱭ ᱠᱟᱱᱟ? ᱟᱹᱞᱤᱧ ᱡᱟᱢᱟᱭ ᱠᱮᱫ ᱢᱮ ᱫᱚ ᱦᱟᱱᱮ ᱦᱤᱞᱳᱜ ᱟᱢᱟᱜ ᱜᱤᱦᱚ ᱜᱚᱦᱚ ᱛᱟᱲᱟᱢ ᱛᱮ ᱤᱧ ᱠᱮᱫ ᱢᱮ ᱫᱚᱭ᱾ ᱦᱳᱭ, ᱠᱩᱥᱤᱭᱟᱫᱮ ᱛᱟᱦᱮᱱᱟᱹᱧ᱾ ᱦᱳᱭ᱾ ᱜᱤᱛᱤᱡ ᱡᱚᱠᱷᱟ ᱪᱮᱫᱟᱜ ᱥᱟᱹᱲᱤ ᱚᱨ ᱛᱤᱧᱟ? ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ᱾ ᱮ ᱵᱩᱰᱷᱤ, ᱪᱮᱫ ᱢᱟ? ᱚᱠᱟᱛᱮᱢ ᱪᱟᱞᱟᱣ ᱞᱮᱱ? ᱚᱠᱟᱛᱮ ᱵᱟᱢ ᱧᱮᱞ ᱠᱟᱱᱟ ᱥᱮ ᱵᱮᱥ ᱠᱚᱫᱚ ᱦᱤᱡᱩᱜ ᱟᱱ ᱛᱮ ᱫᱟᱜ ᱟᱹᱜᱩᱧ ᱪᱟᱞᱟᱣ ᱞᱮᱱ ᱫᱚ᱾ ᱚ ᱦᱚᱸ, ᱫᱟᱜ ᱵᱟ? ᱦᱳᱭ᱾ ᱫᱟᱜ ᱵᱟ? ᱟᱨ ᱪᱮᱫᱟᱜ ᱪᱚᱢ ᱟᱨᱮᱡᱮᱫ? ᱫᱟᱜ ᱮᱢ ᱤᱫᱤᱭᱟ ᱵᱟ? ᱦᱳᱭ᱾ ᱪᱤᱠᱟᱹᱭ ᱛᱮᱢ? ᱪᱤᱠᱟᱹᱭ ᱫᱟ? ᱚᱪᱚᱜ ᱢᱮ ᱟᱢ ᱫᱚ᱾ ᱫᱟᱠᱟ ᱡᱟᱞᱟᱫᱚᱜ ᱠᱟᱱ ᱛᱤᱧ, ᱪᱟᱞᱟᱜ ᱞᱟᱜᱟᱫ ᱚᱲᱟᱜ᱾ ᱫᱟᱠᱟ ᱡᱟᱞᱟᱫᱚᱜ ᱠᱟᱱ ᱛᱤᱧ᱾ ᱢᱟᱥᱮ, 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 ᱢᱟ, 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 ᱢᱟ᱾ ᱯᱟᱜᱽᱞᱤ ᱜᱤᱫᱽᱨᱟᱹ ᱫᱚ ᱦᱟᱱᱮ ᱡᱚᱠᱷᱟ ᱟᱨ ᱜᱤᱲᱤ ᱪᱟᱵᱟ ᱠᱮᱫ ᱛᱤᱧᱟ᱾ ᱱᱩᱭᱟᱜ ᱵᱩᱫᱽᱫᱷᱤ ᱫᱚ ᱠᱚᱢ ᱢᱟ ᱠᱚᱢ ᱜᱮ ᱛᱟᱭᱟ, ᱛᱮᱦᱮᱧ ᱫᱚ ᱰᱷᱮᱨ ᱜᱮ ᱠᱚᱢ ᱮᱱ ᱛᱟᱭᱟ᱾ ᱡᱚᱛᱚ ᱫᱟᱜ ᱟᱨᱮᱡ ᱪᱟᱵᱟ ᱠᱮᱫ ᱛᱤᱧᱟ᱾ ᱢᱟᱥᱮ ᱟᱨ ᱫᱚᱥᱨᱟ ᱪᱟᱞᱟᱣ ᱠᱟᱛᱮ ᱟᱹᱜᱩᱭ ᱢᱮ᱾ ᱪᱮᱫ ᱛᱮᱫᱚᱢ ᱵᱷᱚᱠᱟᱜ ᱠᱟᱱ ᱛᱮ? ᱮᱢ ᱠᱟᱹᱛᱤᱧ ᱢᱮ ᱜᱷᱟᱜᱽᱨᱟ᱾ ᱨᱩ ᱦᱚᱪᱚᱧ ᱢᱮ᱾ ᱪᱮᱫ ᱛᱮᱫᱚᱢ ᱨᱩᱭᱟ? ᱠᱷᱟᱹᱞᱤ ᱪᱟᱵᱟ ᱠᱮᱫ ᱫᱚᱢ, ᱜᱷᱟᱜᱽᱨᱟ ᱵᱟᱢ ᱧᱮᱞᱮᱭᱟ᱾ ᱫᱟᱜ ᱤᱧ ᱟᱨᱮᱡ ᱪᱟᱵᱟ ᱠᱟᱜ ᱛᱟᱭᱟ, ᱫᱟᱜ ᱤᱧ ᱟᱨᱮᱡ ᱪᱟᱵᱟ ᱠᱟᱜ ᱛᱟᱭᱟ᱾ ᱛᱟᱨ ᱵᱩᱫᱽᱫᱷᱤ ᱦᱮᱡ ᱟᱭᱟ ᱱᱩᱭ ᱫᱚ᱾ ᱟᱢ ᱯᱟᱹᱱᱫᱩ ᱫᱚ ᱟᱭᱳ ᱵᱟᱵᱟ ᱢᱟ ᱵᱟᱹᱪᱩᱜ ᱠᱤᱱᱟ, ᱟᱨ ᱟᱹᱞᱤᱧ ᱦᱟᱲᱟᱢ ᱵᱩᱲᱦᱤ ᱜᱮ ᱱᱤᱛᱚᱜ ᱢᱟ ᱦᱟᱨᱠᱮᱛ ᱪᱟᱵᱟ ᱠᱮᱫ ᱞᱤᱧᱟ᱾ ᱛᱤᱥ ᱞᱤᱧ ᱡᱟᱶᱟᱭ ᱢᱮ, ᱛᱚᱵᱮ ᱱᱟ ᱟᱹᱞᱤᱧ ᱥᱩᱠ ᱨᱮᱞᱤᱧ ᱛᱟᱦᱮᱱᱟ᱾ ᱦᱟᱯᱮ ᱫᱟᱜ ᱫᱚᱥᱟᱨ ᱧᱚᱜ ᱟᱹᱜᱩ ᱞᱮᱜᱮ᱾ ᱦᱳᱭ ᱭᱟ, ᱱᱩᱭ ᱵᱩᱲᱦᱤ ᱫᱚ ᱚᱠᱟᱭᱮᱱᱟ? ᱟᱨ ᱵᱩᱲᱦᱤ ᱢᱟ ᱚᱠᱟᱭᱮᱱᱟ? ᱦᱤᱡᱩᱜ ᱢᱮ ᱞᱚᱜᱚᱱ᱾ ᱮ ᱦᱟᱲᱟᱢ᱾ ᱫᱟᱜ ᱮᱢ ᱞᱩᱭ ᱛᱮ? ᱭᱟ, ᱫᱟᱜ ᱤᱧ ᱞᱩᱭᱟ, ᱩᱱᱤ ᱵᱩᱲᱦᱤ ᱚᱠᱟᱭᱮᱱᱟ? ᱟᱢ ᱜᱮᱢ ᱫᱟᱹᱲ ᱦᱮᱡ ᱮᱱᱟ ᱢᱟᱲᱟᱝ ᱨᱮ᱾ ᱛᱤᱱᱟᱹᱜ ᱛᱮ ᱫᱟᱜ ᱫᱚ ᱠᱩᱧ ᱨᱮᱫᱚ? ᱛᱤᱱᱟᱹᱜ ᱛᱮ ᱵᱟᱢ ᱧᱮᱞ ᱧᱟᱢᱮᱭᱟ, ᱩᱱᱟᱹᱜ ᱫᱚ ᱩᱱᱩᱢ ᱜᱩᱡᱩᱜ ᱟᱢ ᱜᱮᱢ ᱟᱢ᱾ ᱥᱟᱹᱨᱤ? ᱟᱢ ᱫᱚ ᱚᱠᱟᱛᱮᱢ ᱦᱮᱡ? ᱡᱚᱠᱷᱟᱭ ᱢᱮ, ᱡᱚᱠᱷᱟᱭ ᱢᱮ᱾ ᱦᱮᱡ᱾ ᱢᱟ, ᱡᱚᱠᱷᱟᱭ ᱢᱮ, ᱢᱟ᱾ ᱭᱟ, ᱭᱟ᱾ ᱮ ᱵᱩᱲᱦᱤ, ᱭᱟ, ᱛᱟᱹᱨᱤ, ᱭᱟ, ᱴᱷᱮᱞᱟᱣ ᱧᱩᱨ ᱠᱮᱫ ᱫᱚ᱾ ᱪᱤᱠᱟᱹ ᱠᱟᱱᱟ? ᱪᱤᱠᱟᱹ ᱠᱟᱱᱟ? ᱭᱟ, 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 ᱭᱟ᱾ ᱭᱟ, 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 ᱭᱟ᱾ ᱪᱤᱠᱟᱹ ᱠᱮᱫ ᱢᱮᱭᱟᱭ? ᱭᱟ, ᱭᱟ, ᱪᱤᱠᱟᱹᱧ ᱠᱟᱱᱟ ᱵᱟ? ᱱᱩᱭ, ᱟᱢ ᱫᱚ, ᱟᱢ ᱟᱨᱦᱚᱸ ᱧᱮᱞ ᱢᱮᱥᱮ, ᱠᱩᱭ ᱥᱮᱱ ᱜᱮ ᱪᱟᱞᱟᱜ ᱠᱟᱱᱟᱭ᱾ ᱭᱟ, ᱟᱢ ᱦᱤᱡᱩᱜ ᱤᱧ ᱞᱟᱹᱭ ᱠᱟᱜ ᱢᱮ, ᱱᱩᱭ ᱦᱟᱺᱰᱤ ᱫᱚ ᱚᱠᱟᱛᱮᱢ ᱵᱷᱮᱡᱟ ᱟᱠᱟᱫᱮ? ᱤᱧ ᱫᱚ ᱪᱮᱫᱟᱜ ᱤᱧ ᱵᱷᱮᱡᱟ? ᱩᱱᱤ ᱫᱚ ᱟᱡᱛᱮ ᱫᱟᱹᱲ ᱦᱮᱡ ᱟᱠᱟᱱᱟᱭ᱾ ᱪᱚᱞᱚ ᱢᱟᱲᱟᱝ ᱵᱟᱱᱟ ᱦᱚᱲ ᱱᱚᱰᱮ ᱠᱷᱚᱱ ᱟᱡᱛᱮ ᱫᱟᱹᱲ ᱦᱮᱡ, ᱟᱡᱛᱮ ᱫᱟᱹᱲ ᱦᱮᱡ ᱟᱠᱟᱱᱟᱭ, ᱚᱪᱚᱜ ᱱᱮᱛᱮ ᱞᱤᱧ ᱵᱤᱱ᱾ ᱠᱩᱧ ᱨᱮ ᱴᱷᱮᱞᱟᱣ ᱪᱚᱞᱚ ᱠᱤᱱᱟ ᱥᱮ᱾ ᱟᱢ ᱯᱟᱹᱨᱤ ᱡᱚᱠᱷᱟᱭ ᱢᱮᱥᱮ, ᱛᱤᱱᱟᱹᱜ ᱫᱟᱜ ᱛᱩᱯᱩᱱᱟ ᱵᱚ᱾ ᱱᱚᱰᱮ ᱠᱷᱚᱱ ᱪᱚᱞᱚ᱾ ᱛᱟᱭᱱᱚᱢ ᱛᱮ ᱪᱤᱠᱟ ᱠᱩᱧ ᱨᱮ ᱠᱚ ᱚᱪᱚᱜ ᱞᱮᱱ ᱵᱤᱱ ᱢᱟᱲᱟᱝ᱾ ᱠᱩᱧ ᱨᱮᱠᱚ ᱛᱩᱯᱩᱱᱟ᱾ ᱭᱟ, ᱜᱟᱹᱰᱭᱟᱹ ᱨᱮᱠᱚ ᱛᱩᱯᱩᱱᱟ, ᱠᱩᱧ ᱨᱮᱠᱚ ᱦᱳᱭ, ᱦᱳᱭ, ᱪᱚ, ᱪᱚ, ᱪᱚ᱾ ᱟᱲᱟᱜ ᱢᱮ, ᱤᱧ ᱨᱟᱹᱜᱤ ᱠᱟᱱᱟ, ᱟᱲᱟᱜ ᱢᱮ᱾ ᱤᱧ ᱨᱟᱹᱜᱤ ᱠᱟᱱᱟ᱾ ᱨᱟᱹᱜᱤ ᱪᱚ ᱠᱮᱫᱮᱭᱟ᱾ ᱪᱚᱞᱚ, ᱟᱢ ᱱᱚᱰᱮ ᱠᱩᱧ ᱴᱷᱮᱱ ᱠᱷᱚᱱ ᱚᱪᱚᱜ ᱞᱮᱱ ᱢᱮ ᱢᱟᱲᱟᱝ᱾ ᱮ, ᱠᱩᱧ ᱠᱷᱚᱱ ᱫᱚ ᱵᱟᱹᱧ ᱚᱪᱚᱜᱼᱟ, ᱢᱟᱱᱮ ᱟᱢ ᱫᱟᱜ ᱤᱧ ᱫᱩᱞ ᱯᱮᱨᱮᱡ ᱟᱢ ᱜᱮ, ᱟᱢ ᱢᱮᱛᱟᱜ ᱢᱮ ᱥᱮ ᱟᱢ ᱮᱠᱞᱟ ᱜᱮ ᱦᱤᱡᱩᱜ ᱢᱮ᱾ ᱮᱠᱞᱟ ᱜᱤᱧ ᱦᱮᱡ ᱟᱠᱟᱱᱟ, ᱟᱫᱚ ᱩᱱᱤ ᱫᱚ ᱤᱧ ᱢᱟᱲᱟᱝ ᱢᱟᱲᱟᱝ ᱛᱮ ᱫᱟᱹᱲ ᱦᱮᱡ ᱟᱠᱟᱱᱟ, ᱤᱧ ᱵᱟᱲᱟᱭᱟ ᱛᱤᱱᱟᱹᱜ ᱞᱚᱜᱚᱱ ᱩᱱᱤ ᱫᱚ ᱜᱤᱫᱽᱨᱟᱹ ᱦᱚᱲ᱾ ᱚ, ᱩᱱᱤ ᱢᱮᱛᱟᱭ ᱢᱮ, ᱟᱞᱚ ᱦᱤᱡᱩᱜ ᱢᱟ, ᱱᱚᱰᱮ ᱫᱟᱜ ᱤᱧ ᱯᱮᱨᱮᱡ ᱟᱢ ᱠᱟᱱᱟ, ᱟᱢ ᱞᱚᱜᱚᱱ ᱤᱫᱤ ᱢᱮ᱾ ᱦᱳᱭ, ᱴᱷᱤᱠ ᱜᱮᱭᱟ, ᱛᱟᱦᱚᱞᱮ ᱢᱟ ᱞᱩᱭ ᱢᱮ᱾ ᱟᱢ ᱢᱟᱲᱟᱝ ᱠᱷᱚᱱᱤᱧ ᱞᱟᱹᱭ ᱠᱟᱜ ᱢᱮ, ᱩᱱᱤ ᱟᱞᱚᱢ ᱵᱷᱮᱡᱟᱭᱟ, ᱟᱞᱚᱢ ᱵᱷᱮᱡᱟᱭᱟ, ᱟᱢ ᱯᱷᱟᱨᱟᱥᱮᱢ ᱪᱟᱹᱞᱩ ᱟᱠᱟᱫ᱾ ᱥᱟᱞᱟ, ᱱᱩᱭ ᱜᱚᱲᱚᱢ ᱠᱩᱲᱤ ᱢᱤᱫᱴᱤᱡ ᱢᱮᱱᱟᱭ ᱛᱟᱹᱞᱤᱧᱟ᱾ ᱱᱩᱭ ᱢᱟ ᱫᱩᱱᱤᱭᱟᱹ ᱦᱟᱺᱰᱤ ᱫᱚ ᱚᱠᱚᱭ ᱠᱚ ᱤᱫᱤᱭᱟ ᱢᱟᱥᱮ? ᱭᱟ, ᱡᱟᱹᱥᱛᱤ ᱫᱤᱱᱮᱢ ᱫᱚᱦᱚᱭ ᱛᱮᱦᱚᱸ ᱚᱱᱟ ᱦᱚᱸ ᱠᱷᱟᱨᱟᱯ ᱜᱮ᱾ ᱪᱮᱫ ᱞᱮᱠᱟᱨᱤᱧ ᱡᱟᱶᱟᱭ ᱜᱤᱰᱤ ᱠᱟᱭᱟ? ᱚᱠᱟ ᱞᱮᱠᱟᱱᱤᱡ ᱱᱩᱭ ᱞᱟᱹᱜᱤᱫ ᱡᱟᱶᱟᱭ ᱫᱚᱠᱚ ᱧᱟᱢᱚᱜᱼᱟ ᱥᱮ ᱵᱟᱝ? ᱵᱟᱝᱠᱷᱟᱱ ᱫᱚ ᱢᱟᱱᱮ ᱤᱧ ᱜᱩᱡᱩᱜ ᱫᱷᱟᱹᱵᱤᱡ ᱦᱚᱸ, ᱤᱧ ᱜᱚᱡ ᱯᱚᱨᱮ ᱦᱚᱸ ᱱᱩᱭ ᱫᱚ ᱱᱚᱣᱟ ᱚᱲᱟᱜ ᱨᱮᱜᱮ ᱛᱟᱦᱮᱱ᱾ ᱵᱟᱝ, ᱚᱱᱟ ᱢᱟᱲᱟᱝ ᱨᱮ ᱡᱟᱦᱟᱸ ᱞᱮᱠᱟᱨᱤᱧ ᱡᱟᱶᱟᱭ ᱦᱚᱴᱚ ᱠᱟᱭᱟ, ᱵᱟᱝᱠᱷᱟᱱ ᱫᱚ ᱵᱟᱝ ᱜᱟᱱᱚᱜᱼᱟ᱾ ᱮ ᱦᱟᱲᱟᱢ, ᱪᱮᱫ ᱮᱢ ᱪᱤᱱᱛᱟᱹᱜ ᱠᱟᱱᱟ ᱚᱱᱠᱟ ᱫᱚ? ᱭᱟ, ᱪᱮᱫ ᱤᱧ ᱪᱤᱱᱛᱟᱹᱜ ᱠᱟᱱᱟ? ᱦᱳᱭ᱾ ᱟᱢᱮᱢ ᱵᱟᱲᱟᱭᱟ ᱥᱮ ᱵᱟᱝ? ᱪᱮᱫ? ᱞᱟᱹᱭ ᱢᱮ᱾ ᱭᱟ, ᱩᱱᱤ ᱡᱷᱟᱨᱱᱟ᱾ ᱦᱳᱭ᱾ ᱟᱡ ᱟᱭᱳ ᱵᱟᱵᱟ ᱢᱟᱠᱤᱱ ᱜᱚᱡ ᱵᱟᱹᱜᱤᱭᱟᱫᱮᱭᱟ᱾ ᱚᱱᱟ ᱢᱟ ᱥᱮᱫᱟᱭ ᱠᱷᱚᱱ ᱠᱟᱛᱷᱟ ᱠᱟᱱ, ᱟᱫᱚ ᱪᱮᱫ ᱟᱫᱚ? ᱟᱞᱟᱝᱟᱜ ᱵᱚᱦᱚᱜ ᱪᱮᱛᱟᱱ ᱨᱮ ᱩᱱᱤᱭᱟᱜ ᱫᱟᱭᱤᱛᱛᱚ᱾ ᱚ, ᱫᱟᱭᱤᱛᱛᱚ ᱢᱟ ᱢᱮᱱᱟᱜ ᱜᱮᱭᱟ, ᱟᱫᱚ ᱪᱮᱫ ᱮᱢ ᱪᱤᱠᱟᱹ ᱫᱟᱲᱮᱭᱟᱜᱼᱟ ᱢᱟᱥᱮ? ᱭᱟ, ᱪᱮᱫ ᱮᱢ ᱪᱤᱠᱟᱹ ᱫᱟᱲᱮᱭᱟᱜᱼᱟ? ᱦᱚᱞᱟᱢ ᱵᱟᱲᱟᱭ, ᱚᱱᱮ ᱠᱩᱧ ᱨᱮ ᱯᱟᱨᱟ ᱴᱷᱮᱞᱟᱣ ᱧᱩᱨᱩᱧ ᱠᱟᱱ ᱛᱟᱦᱮᱸᱫ᱾ ᱠᱩᱧ ᱨᱮ ᱴᱷᱮᱞᱟᱣ, ᱤᱧ ᱦᱚᱸ ᱛᱚ ᱜᱷᱟᱜᱽᱨᱟ ᱫᱟᱜ ᱟᱹᱜᱩᱧ ᱪᱟᱞᱟᱣ ᱞᱮᱱᱟ, ᱜᱷᱟᱜᱽᱨᱟ ᱯᱮᱨᱮᱡ ᱫᱟᱜ, ᱚᱱᱟ ᱢᱟ ᱡᱚᱛᱚ ᱦᱤᱨᱤᱡ ᱜᱤᱰᱤ ᱠᱟᱜ᱾ ᱜᱷᱟᱜᱽᱨᱟ ᱯᱮᱨᱮᱡ ᱫᱟᱜ ᱮ ᱦᱤᱨᱤᱡ ᱜᱤᱰᱤ, ᱫᱩᱞ ᱜᱤᱰᱤ ᱠᱟᱜ ᱛᱟᱢᱟ᱾ ᱫᱩᱞ ᱜᱤᱰᱤ ᱠᱟᱜ ᱛᱤᱧᱟᱭ᱾ ᱭᱟ, ᱚᱱᱟᱜᱮ ᱪᱮᱫ ᱞᱟᱝ ᱪᱤᱠᱟᱹᱭᱟ ᱢᱟᱥᱮ? ᱪᱮᱫ ᱞᱮᱠᱟ ᱨᱮᱞᱟᱝ ᱡᱟᱶᱟᱭᱟ ᱱᱩᱭ ᱦᱤᱸᱰᱤ ᱫᱚ? ᱤᱧᱟᱹᱜ ᱚᱠᱟ ᱵᱚᱦᱚᱜ ᱵᱟᱭ ᱠᱟᱹᱢᱤᱭᱮᱫ ᱛᱤᱧᱟ ᱵᱟᱰᱟᱭ᱾ ᱚᱱᱟ ᱢᱟ ᱴᱷᱤᱠ ᱠᱟᱛᱷᱟ ᱜᱮᱢ ᱞᱟᱹᱭᱟ᱾ ᱢᱤᱫᱴᱟᱝ ᱞᱟᱝ ᱠᱟᱹᱢᱤᱭᱟ, ᱡᱟᱦᱟᱱᱟᱜ ᱨᱟᱱ ᱛᱮᱞᱟᱝ ᱮᱢ ᱠᱟᱛᱮ ᱩᱱᱤ ᱞᱟᱝ ᱡᱟᱶᱟᱭ ᱦᱚᱪᱚᱭᱮᱭᱟ᱾ ᱨᱟᱱ ᱮᱢ ᱠᱟᱛᱮ ᱫᱚ ᱚᱠᱚᱭ ᱠᱚ ᱡᱟᱶᱟᱭᱟ ᱢᱟᱥᱮ? ᱚᱱᱠᱟ ᱨᱟᱱ ᱢᱮᱱᱟᱜᱼᱟ? ᱡᱟᱶᱟᱭᱚᱜᱼᱟ᱾ ᱦᱟᱹᱱᱤ ᱦᱮᱡ ᱮᱱ ᱛᱟᱢᱟᱭ᱾ ᱮ ᱵᱩᱰᱷᱤ, ᱪᱮᱫ? ᱪᱮᱫ ᱵᱤᱱ ᱨᱚᱯᱚᱲ ᱠᱟᱱᱛᱮ? ᱪᱮᱫ ᱞᱤᱧ ᱨᱚᱯᱚᱲ ᱠᱟᱱ? ᱪᱮᱫ ᱞᱤᱧ ᱨᱚᱯᱚᱲ ᱠᱟᱱᱟ? ᱭᱟ, ᱟᱢᱟᱜ ᱠᱟᱛᱷᱟ ᱜᱮᱞᱤᱧ ᱨᱚᱯᱚᱲ ᱠᱟᱱᱟ ᱟᱹᱞᱤᱧ᱾ ᱛᱤᱥᱚᱜ ᱪᱟᱹᱠᱨᱤ ᱧᱟᱢᱟ? ᱟᱡ ᱛᱤᱥᱚᱜ ᱪᱟᱹᱠᱨᱤ ᱧᱟᱢᱟ? ᱟᱢ ᱪᱟᱹᱠᱨᱤ ᱥᱟᱱᱟᱭᱮᱫ ᱢᱮᱭᱟ? ᱟᱹᱞᱤᱧ ᱫᱚ ᱱᱚᱰᱮ ᱡᱟᱶᱟᱭᱚᱜ ᱠᱟᱛᱷᱟ ᱞᱤᱧ ᱨᱚᱯᱚᱲᱚᱜ ᱠᱟᱱᱟ, ᱟᱢ ᱫᱚ ᱪᱟᱹᱠᱨᱤ ᱥᱟᱱᱟᱭᱮᱫ ᱢᱮᱭᱟ᱾ ᱜᱚᱢᱠᱮ, ᱡᱚᱦᱟᱨ᱾ ᱦᱮᱸ, ᱡᱚᱦᱟᱨ, ᱡᱚᱦᱟᱨ ᱜᱮ, ᱡᱚᱦᱟᱨ᱾ ᱮ ᱵᱩᱰᱷᱤ, ᱚᱠᱚᱭ ᱯᱮᱲᱟ ᱪᱚᱭ ᱮᱱ ᱛᱟᱵᱚᱱᱟ? ᱢᱟ, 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 ᱵᱩᱰᱷᱤ, ᱚᱱᱛᱮ, ᱤᱭᱟᱹ, ᱟᱲᱟᱜ ᱱᱚᱛᱮ᱾ ᱮ ᱵᱟᱹᱵᱩ, ᱱᱟᱛᱮ ᱜᱮ ᱦᱤᱡᱩᱜ ᱵᱤᱱ᱾ ᱛᱟᱞᱟ ᱨᱮ? ᱦᱳᱭ, ᱛᱟᱞᱟ ᱨᱮ᱾ ᱩᱱᱤ ᱫᱚ ᱟᱵᱚᱭᱤᱡ ᱦᱚᱲ ᱫᱚ ᱵᱟᱝ ᱠᱟᱱ ᱫᱚ, ᱩᱱᱤ ᱫᱚ ᱪᱮᱫ ᱵᱤᱱ ᱫᱩᱲᱩᱵ ᱦᱚᱪᱚᱣᱟᱭᱟ? ᱚᱠᱟᱨᱮ? ᱪᱮ, ᱱᱚᱜᱼᱚᱭ ᱱᱚᱰᱮ ᱜᱤᱧ ᱫᱩᱲᱩᱵ ᱠᱟᱱᱟ᱾ ᱵᱟᱝᱟ, ᱵᱟᱝᱟ᱾ ᱞᱟᱹᱭ ᱴᱷᱤᱠ ᱯᱮ ᱚᱠᱟᱨᱮ? ᱦᱳᱭ, ᱱᱟᱛᱮ ᱨᱮ ᱦᱤᱡᱩᱜ ᱵᱤᱱ᱾ ᱵᱟᱝᱟ, ᱛᱤᱸᱜᱩ ᱠᱚᱜ ᱢᱮ᱾ ᱦᱮᱸ? ᱛᱤᱸᱜᱩ ᱠᱚᱜ ᱢᱮ᱾ ᱟᱪᱪᱷᱟ, ᱤᱭᱟᱹ, ᱵᱟᱝᱟ, ᱤᱭᱟᱹ, ᱛᱤᱸᱜᱩ, ᱮ ᱵᱤᱴᱤ, ᱚᱱᱟ ᱪᱮᱫ? ᱛᱤᱸᱜᱩ ᱫᱚ ᱵᱮᱥ ᱫᱚ ᱵᱟᱝ ᱵᱩᱡᱷᱟᱹᱜ ᱫᱚ᱾ ᱡᱟᱦᱟᱸᱭ ᱠᱚ ᱦᱤᱡᱩᱜᱼᱟ, ᱟᱢ ᱢᱟᱹᱱ ᱥᱚᱱᱢᱟᱱ ᱜᱮ ᱵᱟᱭ ᱵᱟᱲᱟᱭᱟ, ᱴᱷᱟᱭ ᱴᱷᱟᱭ ᱪᱮᱴᱟᱜ ᱮ ᱧᱮᱞᱟ᱾ ᱟᱞᱚᱢ ᱪᱮᱴᱟᱜ ᱵᱟᱲᱟᱭᱟ, ᱟᱢ ᱚᱱᱛᱮ ᱡᱚᱠᱷᱚᱱ ᱢᱮᱥᱮ ᱱᱩᱭ ᱵᱟᱹᱵᱩ ᱜᱤᱫᱽᱨᱟᱹ ᱜᱮ ᱱᱚᱰᱮ ᱫᱩᱲᱩᱵ ᱦᱚᱪᱚᱭ ᱢᱮ, ᱤᱧ ᱦᱚᱪᱚᱜ ᱠᱟᱹᱱᱟᱹᱧ, ᱛᱤᱸᱜᱩᱱ ᱠᱟᱹᱱᱟᱹᱧ᱾ ᱵᱟᱝ, ᱟᱫᱚ ᱱᱟᱹᱭ ᱟᱵᱚ ᱯᱟᱹᱱᱫᱩ ᱜᱮ ᱛᱚ ᱵᱟᱭ ᱫᱩᱲᱩᱵ ᱦᱚᱪᱚᱭ ᱩᱱᱤ ᱫᱚ ᱨᱚᱲ ᱦᱚᱪᱚᱭ ᱢᱮ, ᱩᱱᱤ ᱫᱚ ᱚᱱᱠᱟ ᱜᱮ ᱨᱚᱲᱟ, ᱪᱮᱫ ᱠᱟᱹᱢᱤ ᱛᱮ ᱪᱚᱭ ᱦᱮᱡ ᱟᱠᱟᱱ ᱵᱟᱹᱵᱩ᱾ ᱴᱷᱤᱠ ᱜᱮᱭᱟ ᱛᱚᱵᱮ, ᱦᱟᱯᱮ᱾ ᱦᱳᱭ, ᱦᱳᱭ, ᱫᱩᱲᱩᱵ, ᱫᱩᱲᱩᱵ, ᱦᱚᱸ, ᱦᱚᱸ, ᱢᱟᱧ ᱫᱩᱲᱩᱵ ᱠᱟᱱᱟ᱾ ᱦᱚᱸ, ᱢᱟ, ᱢᱟ᱾ ᱟᱪᱪᱷᱟᱧ ᱫᱩᱲᱩᱵ ᱩᱛᱟᱹᱨᱚᱜ ᱠᱟᱹᱱᱟᱹᱧ, ᱞᱟᱹᱭ ᱩᱛᱟᱹᱨᱮᱜᱼᱟ᱾ ᱵᱟᱹᱧ ᱵᱤᱞᱚᱢᱟ ᱡᱟᱹᱥᱛᱤ, ᱦᱮᱸ? ᱢᱟ, ᱢᱟ, ᱵᱟᱹᱵᱩ, ᱞᱟᱹᱭ ᱢᱮ, ᱪᱮᱫ ᱟᱫᱚ ᱠᱟᱛᱷᱟ ᱫᱚ ᱦᱩᱭᱩᱜ ᱠᱟᱱᱟ, ᱦᱮᱸ? ᱦᱮᱸ᱾ ᱠᱟᱛᱷᱟ ᱫᱚ ᱦᱩᱭᱩᱜ ᱠᱟᱱᱟ, ᱤᱧ ᱢᱟ ᱦᱟᱸᱜ ᱵᱟᱯᱮ ᱴᱷᱤᱠᱟᱹ ᱠᱟᱹᱫᱤᱧᱟ᱾ ᱦᱳᱭ, ᱭᱟ, ᱭᱟ, ᱱᱟᱣᱟ ᱜᱤᱧ ᱧᱮᱞ ᱦᱳᱭ, ᱦᱳᱭ, ᱦᱳᱭ᱾ ᱱᱤᱭᱟᱹ ᱠᱷᱚᱱ ᱚᱱᱟ ᱵᱟᱨᱭᱟ ᱴᱚᱞᱟ ᱦᱟᱱᱟ ᱯᱟᱥᱴᱟ ᱴᱚᱞᱟ ᱨᱤᱱᱤᱡ ᱠᱟᱹᱱᱟᱹᱧ ᱤᱧ ᱫᱚ᱾ ᱚᱦᱚ᱾ ᱦᱩᱭᱱᱟ? ᱵᱟᱨᱭᱟ ᱴᱚᱞᱟ ᱦᱟᱱᱟ ᱯᱟᱥᱴᱟ? ᱦᱳᱭ᱾ ᱢᱟᱱᱮ ᱰᱷᱚᱲᱟ ᱜᱷᱩᱴᱩ, ᱤᱱᱟᱹ ᱯᱚᱨᱮ ᱠᱟᱲᱡᱟ ᱴᱚᱞᱟ, ᱦᱳᱭ᱾ ᱚᱱᱟ ᱦᱟᱱᱟ ᱯᱟᱥᱴᱟ ᱨᱤᱱᱤᱡ᱾ ᱦᱳᱭ, ᱢᱟᱫ ᱵᱟᱹᱭᱦᱟᱹᱲ᱾ ᱢᱟᱫ ᱵᱟᱹᱭᱦᱟᱹᱲ᱾ ᱦᱳᱭ᱾ ᱦᱳᱭ, ᱦᱳᱭ, ᱦᱳᱭ᱾ ᱟᱫᱚ ᱚᱱᱟ ᱛᱮ ᱵᱟᱹᱧ ᱴᱷᱤᱠᱟᱹ ᱠᱟᱜ ᱢᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱱᱩᱜᱼᱩ ᱱᱩᱭ ᱟᱹᱵᱤᱱᱤᱡ ᱚᱠᱚᱭ? ᱜᱚᱲᱚᱢ ᱠᱩᱲᱤ᱾ ᱱᱩᱭ ᱡᱮ ᱜᱚᱲᱚᱢ ᱠᱩᱲᱤ ᱛᱤᱸᱜᱩ ᱟᱠᱟᱱ ᱫᱚ᱾ ᱦᱳᱭ, ᱦᱳᱭ, ᱱᱩᱭ ᱢᱟ ᱢᱮᱱᱟᱭ ᱜᱮᱭᱟ ᱟᱞᱮ ᱚᱲᱟᱜ ᱨᱮ᱾ ᱪᱮᱫ ᱠᱚᱭ ᱚᱡᱽ ᱠᱟᱛᱮ ᱦᱮᱡ ᱟᱠᱟᱱᱟ ᱥᱮ ᱵᱟᱝᱟ, ᱵᱟᱝᱟ, ᱚᱡᱽ ᱫᱚ ᱵᱟᱝᱟ᱾ ᱦᱮᱸ? ᱟᱹᱰᱤ ᱡᱳᱨᱤᱧ ᱠᱩᱥᱤ ᱠᱟᱣᱫᱮᱭᱟᱹᱧ, ᱤᱫᱤᱭᱮ᱾ ᱟᱪᱪᱷᱟ, ᱴᱷᱤᱠ ᱜᱮᱭᱟ, ᱤᱫᱤᱭᱮᱢ ᱦᱮᱡ ᱟᱠᱟᱱᱟ ᱵᱟᱝ? ᱦᱮᱸ, ᱦᱮᱸ᱾ ᱮ ᱦᱟᱲᱟᱢ ᱵᱟ, ᱪᱟᱹᱠᱨᱤ ᱧᱟᱢ ᱠᱮᱫ ᱛᱮ? ᱟᱢ ᱫᱚ ᱛᱤᱱᱟᱹᱜ ᱜᱮᱥᱮ ᱚᱸᱰᱮ ᱪᱟᱹᱠᱨᱤ ᱧᱟᱢ ᱠᱟᱜ ᱢᱮ, ᱩᱱᱤ ᱚᱯᱷᱤᱥᱚᱨ ᱮ ᱦᱮᱡ ᱟᱠᱟᱱ ᱛᱟᱢᱟ᱾ ᱚᱯᱷᱤᱥᱚᱨ ᱠᱟᱱᱟ? ᱦᱳᱭ᱾ ᱠᱟᱛᱷᱟᱧ ᱪᱮᱛᱟᱱ ᱨᱮ ᱪᱮᱫ ᱦᱚᱸ ᱛᱟᱞᱟᱨᱮ ᱟᱞᱚᱢ ᱨᱚᱲᱟ᱾ ᱦᱳᱭ᱾ ᱪᱮᱫ ᱵᱤᱱ ᱞᱟᱹᱭᱮᱜᱼᱟ, ᱞᱟᱹᱭ ᱵᱤᱱ᱾ ᱱᱩᱭ ᱜᱮ? ᱱᱩᱭ ᱜᱮ᱾ ᱱᱩᱭ ᱜᱮ᱾ ᱟᱪᱪᱷᱟ, ᱦᱮᱸ᱾ ᱟᱢᱟᱜ ᱤᱫᱤ ᱢᱟᱲᱟᱝ ᱨᱮ ᱵᱩᱡᱷᱟᱹᱣ᱾ ᱦᱮᱸ᱾ ᱟᱢᱟᱜ ᱫᱚ ᱵᱟᱹᱧ ᱞᱟᱹᱭᱟ, ᱟᱹᱵᱤᱱᱟᱜ᱾ ᱦᱳᱭ᱾ ᱟᱹᱵᱤᱱᱟᱜ ᱵᱟᱹᱵᱩ ᱤᱫᱤ ᱢᱟᱲᱟᱝ ᱨᱮ ᱢᱤᱫᱴᱤᱡ ᱠᱟᱛᱷᱟᱧ ᱰᱟᱣᱩᱴᱚᱜ ᱠᱟᱱᱟ᱾ ᱪᱮᱫ ᱠᱟᱛᱷᱟ ᱢᱟᱥᱮ? ᱦᱮᱸ? ᱦᱮᱸ᱾ ᱪᱮᱫ ᱫᱚᱵᱤᱱ ᱠᱩᱥᱤ ᱠᱟᱜ ᱛᱟᱭᱟ ᱢᱟᱥᱮ ᱞᱟᱹᱭ ᱧᱚᱜ ᱟᱹᱞᱤᱧ ᱵᱤᱱ᱾ ᱪᱮᱫ ᱞᱤᱧ ᱠᱩᱥᱤ ᱠᱟᱜ? ᱪᱮᱫ ᱠᱩᱥᱤ ᱫᱚ ᱩᱱᱟᱹᱜ ᱱᱟᱜ ᱵᱤᱱ ᱜᱚᱨᱚᱡᱽ ᱠᱟᱣᱫᱟ ᱛᱮᱦᱮᱧ ᱜᱮᱵᱤᱱ ᱤᱫᱤᱭᱮ ᱞᱟᱹᱜᱤᱫ? ᱵᱟᱯᱟᱨᱮ ᱠᱩᱲᱤ, ᱵᱟᱹᱧ ᱧᱮᱞᱟᱱ ᱛᱟᱦᱮᱸᱫ ᱡᱤᱵᱚᱱ ᱨᱮ ᱱᱩᱱ ᱪᱮᱦᱨᱟ ᱠᱩᱲᱤ ᱫᱚ᱾ ᱛᱤᱧ ᱪᱚᱨᱚᱠ ᱛᱟᱲᱟᱢ, ᱳ ᱦᱚᱦᱚ ᱨᱮ ᱢᱩᱴᱷᱟᱹᱱ᱾ ᱦᱟᱭ ᱨᱮ ᱪᱚᱴ ᱪᱟᱸᱫᱚ, ᱪᱮᱫ ᱪᱤᱠᱟᱹᱛᱮᱢ ᱵᱮᱱᱟᱣ ᱠᱮᱫᱮᱭᱟ ᱱᱩᱱ ᱪᱚᱨᱚᱠ ᱠᱩᱲᱤ ᱫᱚ? ᱵᱟᱝ, ᱱᱩᱜᱼᱩ ᱱᱩᱭ ᱜᱮ ᱠᱷᱚᱡᱽ ᱛᱚᱞᱟᱥ ᱦᱟᱛᱟᱣ ᱠᱟᱛᱮ ᱱᱩᱭ ᱜᱮ ᱡᱤᱣᱤ ᱡᱩᱨᱤᱧ ᱵᱮᱱᱟᱣ ᱥᱟᱹᱨᱤ ᱩᱛᱟᱹᱨᱮᱭᱟ᱾ ᱴᱷᱤᱠ ᱠᱟᱛᱷᱟ᱾ ᱴᱷᱤᱠᱟᱹ ᱞᱮᱜᱼᱟ ᱵᱤᱱ ᱥᱮ ᱵᱟᱝ? ᱢᱟᱱᱮ, ᱦᱮᱸ᱾ ᱱᱩᱭᱟᱜ ᱛᱟᱲᱟᱢ, ᱦᱮᱸ᱾ ᱡᱟᱦᱟᱸ ᱞᱮᱠᱟ ᱡᱷᱟᱹᱞᱤᱭᱟᱹ ᱢᱟᱨᱟᱜ᱾ ᱡᱷᱟᱹᱞᱤᱭᱟᱹ ᱢᱟᱨᱟᱜ ᱞᱮᱠᱟ ᱛᱟᱲᱟᱢ᱾ ᱡᱷᱟᱹᱞᱤᱭᱟᱹ ᱢᱟᱨᱟᱜ ᱞᱮᱠᱟ ᱛᱟᱲᱟᱢ᱾ ᱜᱮᱰᱮ ᱮᱸᱜᱟ ᱞᱮᱠᱟ ᱞᱤᱠᱩᱱ ᱞᱚᱠᱚᱱ᱾ ᱦᱮᱸ᱾ ᱵᱩᱡᱷᱟᱹᱣ ᱥᱮ? ᱦᱮᱸ᱾ ᱢᱟᱱᱮ ᱠᱟᱹᱦᱩ ᱪᱮᱬᱮᱭᱟᱜ ᱛᱟᱲᱟᱢ᱾ ᱵᱩᱡᱷᱟᱹᱣ? ᱠᱟᱹᱦᱩ ᱪᱮᱬᱮ ᱢᱟ ᱛᱟᱲᱟᱢ ᱢᱟ ᱵᱟᱹᱞᱤᱧ ᱧᱮᱞ ᱟᱠᱟᱫ ᱠᱚᱣᱟ, ᱠᱷᱟᱹᱞᱤ ᱩᱰᱟᱹᱜ ᱛᱮᱞᱤᱧ ᱧᱮᱞ ᱟᱠᱟᱫ ᱠᱚᱣᱟ᱾ ᱦᱳᱭ, ᱠᱟᱹᱦᱩ ᱪᱮᱬᱮ ᱫᱚ ᱩᱱᱤ ᱫᱚ ᱵᱟᱫ ᱠᱟᱭ ᱵᱤᱱ᱾ ᱦᱮᱸ᱾ ᱢᱟᱱᱮ ᱪᱮᱫ ᱤᱧ ᱞᱟᱹᱭᱟ? ᱦᱮᱸ᱾ ᱫᱷᱟᱫᱨᱟ ᱴᱨᱟᱠᱴᱚᱨ ᱡᱟᱦᱟᱸ ᱞᱮᱠᱟ ᱦᱤᱞᱟᱹᱣ ᱦᱤᱞᱟᱹᱣ ᱛᱮ ᱪᱟᱞᱟᱜᱼᱟ᱾ ᱚ, ᱟᱹᱵᱤᱱᱟᱜ ᱞᱟᱹᱭ ᱢᱟᱱᱮ ᱫᱚ ᱞᱤᱵᱚᱭ ᱞᱚᱵᱚᱭ᱾ ᱞᱤᱵᱚᱭ ᱞᱚᱵᱚᱭ ᱛᱟᱲᱟᱢ᱾ ᱞᱤᱵᱚᱭ ᱞᱚᱵᱚᱭ ᱛᱟᱲᱟᱢ᱾ ᱦᱮᱸ᱾ ᱢᱟᱱᱮ ᱱᱩᱱ ᱪᱚᱨᱚᱠ ᱛᱟᱲᱟᱢ᱾ ᱦᱮᱸ ᱵᱩᱰᱷᱤ᱾ ᱠᱩᱞᱤᱭᱮ ᱢᱮ᱾ ᱥᱟᱹᱨᱤᱜᱮ ᱟᱵᱚ, ᱢᱟᱱᱮ ᱜᱚᱲᱚᱢ ᱠᱩᱲᱤ ᱛᱟᱲᱟᱢ ᱞᱤᱵᱚᱭ ᱞᱚᱵᱚᱭ ᱛᱟᱲᱟᱢᱮ? ᱠᱩᱞᱤᱭᱮ ᱢᱮ᱾ ᱛᱟᱲᱟᱢ ᱛᱟᱲᱟᱢ ᱢᱮᱫ ᱛᱤᱧ ᱧᱮᱞ ᱠᱟᱫᱮᱭᱟ, ᱠᱩᱞᱤᱭᱮ ᱵᱤᱱ᱾ ᱠᱩᱞᱤᱭᱮ ᱵᱤᱱ᱾ ᱠᱩᱞᱤᱭᱮ ᱢᱮ᱾ ᱯᱩᱨᱟᱹ᱾ ᱡᱷᱟᱨᱱᱟ᱾ ᱭᱟ, ᱢᱮᱱᱮᱧ, ᱟᱢ ᱫᱚ, ᱭᱟ, ᱛᱤᱥᱚᱜ ᱚᱱᱠᱟ ᱯᱷᱤᱞᱢ ᱦᱤᱨᱳᱭᱤᱱ ᱞᱮᱠᱟ ᱞᱤᱵᱚᱭ ᱞᱚᱵᱚᱭ ᱫᱚ ᱛᱤᱥᱮᱢ ᱛᱟᱲᱟᱢ ᱠᱮᱜᱼᱟ? ᱛᱤᱥᱤᱧ ᱛᱟᱲᱟᱢ ᱠᱮᱫᱟ? ᱦᱳᱭ, ᱢᱟᱥᱮ ᱩᱭᱦᱟᱹᱨ ᱢᱮ᱾ No, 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 no. ᱮᱱᱟ ᱫᱷᱟᱣᱟ ᱠᱚᱨᱮᱧ ᱪᱤᱰᱤᱨ ᱟᱱᱟ ᱵᱟ᱾ ᱱᱤᱛᱚᱜ ᱚᱠᱟ ᱞᱮᱠᱟᱛᱮ ᱢᱟᱥᱮ ᱟᱹᱨᱩᱵᱚᱜ ᱤᱧ ᱪᱟᱞᱟᱜᱼᱟ? ᱪᱮᱫ ᱞᱮᱠᱟᱧ ᱛᱟᱲᱟᱢᱟ ᱢᱟᱥᱮ? ᱥᱟᱹᱲᱤ ᱠᱚ ᱞᱟᱴᱷᱟᱜ ᱛᱤᱧᱟ, ᱟᱹᱲᱤᱥ ᱜᱤᱧ ᱵᱩᱡᱷᱟᱹᱣᱟ᱾ ᱦᱟᱯᱮ, ᱡᱟᱦᱟᱸ ᱞᱮᱠᱟ ᱛᱮᱜᱤᱧ ᱪᱟᱞᱟᱜᱼᱟ ᱫᱟᱜ ᱜᱷᱟᱴ ᱫᱷᱟᱹᱨᱤᱡ᱾ ᱚ ᱦᱚᱸ, ᱚᱱᱟ ᱫᱚ ᱢᱤᱫ ᱫᱤᱱ ᱦᱳᱭ, ᱦᱮᱸ᱾ ᱤᱡ ᱡᱮᱴᱮ ᱛᱮ ᱚᱱᱟ ᱫᱚ ᱵᱟᱹᱧ ᱛᱟᱲᱟᱢ ᱞᱮᱜᱼᱟ᱾ ᱭᱟ, ᱤᱡ ᱡᱮᱴᱮ ᱛᱮ? ᱤᱡ ᱞᱟᱴᱷᱟ ᱟᱹᱫᱤᱧ ᱛᱟᱦᱮᱸᱫ ᱫᱷᱟᱣᱟ ᱨᱮ ᱥᱮ, ᱦᱮᱸ᱾ ᱚᱱᱟᱛᱮ ᱚᱱᱠᱟ ᱞᱤᱵᱟᱹᱭ ᱞᱤᱵᱟᱹᱭ ᱰᱷᱤᱧᱪᱚ ᱰᱷᱤᱧᱪᱚᱧ ᱛᱟᱲᱟᱢᱮᱫ ᱛᱟᱦᱮᱸᱫᱼᱟ᱾ ᱮ ᱵᱩᱰᱷᱤ᱾ ᱪᱮᱫ? ᱭᱟ, ᱞᱩᱛᱩᱨ ᱱᱚᱛᱮ ᱛᱟᱢ᱾ ᱪᱮᱫ? ᱭᱟ, ᱩᱱᱤ ᱫᱚ ᱚᱱᱛᱮ ᱤᱡ ᱡᱮᱴᱮ ᱡᱚᱦᱚᱜ ᱮ ᱛᱟᱲᱟᱢ ᱞᱮᱜᱼᱟ, ᱚᱱᱟᱛᱮ ᱞᱤᱵᱚᱭ ᱞᱚᱵᱚᱭ ᱧᱮᱞ ᱠᱟᱫᱮᱭᱟ᱾ ᱚ, ᱴᱷᱤᱠ ᱜᱮᱭᱟ, ᱴᱷᱤᱠ ᱜᱮᱭᱟ, ᱟᱞᱚᱢ ᱞᱟᱹᱭ ᱵᱟᱲᱟᱭᱟ ᱚᱱᱟ ᱠᱚ, ᱛᱷᱤᱨ ᱠᱚᱜ ᱢᱮ᱾ ᱪᱮᱫ ᱪᱤᱠᱟᱹᱭᱮᱱ ᱛᱮ? ᱪᱮᱫ ᱠᱚ ᱨᱚᱯᱚᱲ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱞᱮ ᱞᱟᱹᱭᱟᱫ ᱵᱤᱱᱟᱭ ᱥᱮ? ᱦᱳᱭ, ᱞᱟᱹᱭᱟᱫ ᱞᱤᱧᱟ᱾ ᱦᱳᱭ, ᱞᱤᱵᱚᱭ ᱞᱚᱵᱚᱭ ᱛᱟᱲᱟᱢ ᱞᱮᱫᱟ᱾ ᱦᱳᱭ, ᱚᱠᱟ ᱞᱤᱵᱚᱭ ᱞᱚᱵᱚᱭ ᱛᱟᱲᱟᱢ ᱞᱮᱫᱟ, ᱯᱩᱨᱟᱹ ᱞᱟᱹᱭᱟᱫ ᱞᱤᱧᱟ, ᱯᱩᱨᱟᱹ ᱞᱮᱠᱟ᱾ ᱦᱳᱭ, ᱟᱪᱪᱷᱟ, ᱦᱳᱭ, ᱚᱱᱟ ᱧᱮᱞ ᱛᱮᱜᱮ ᱤᱧ ᱫᱩᱧ ᱢᱩᱦᱱᱤ ᱟᱠᱟᱱᱟ᱾ ᱯᱩᱨᱟᱹ ᱢᱩᱦᱱᱤ ᱟᱠᱟᱱᱟ᱾ ᱦᱳᱭ᱾ ᱟᱪᱪᱷᱟ ᱵᱟᱹᱵᱩ, ᱱᱚᱝᱠᱟ ᱤᱧ ᱞᱟᱹᱭᱟ, ᱦᱳᱭ᱾ ᱦᱮᱸ, ᱦᱮᱸ᱾ ᱚᱱᱟ ᱧᱮᱞᱛᱮ ᱡᱮᱛᱮ ᱵᱟᱹᱲᱤᱡ ᱢᱩᱦᱱᱤ ᱟᱠᱟᱱᱟ᱾ ᱦᱮᱸ᱾ ᱟᱢ ᱤᱧ ᱢᱤᱫᱴᱤᱡ ᱠᱟᱛᱷᱟᱧ ᱢᱮᱛᱟᱢ ᱠᱟᱱ, ᱛᱮᱦᱮᱧ ᱜᱮ ᱤᱫᱤ, ᱵᱟᱠᱷᱟᱱ ᱟᱨ ᱢᱤᱫᱴᱤᱡ ᱦᱚᱲᱤᱧ ᱮᱢᱟ ᱩᱛᱟᱹᱨ ᱟᱠᱚᱣᱟ᱾ ᱦᱳᱭ, ᱟᱢ ᱡᱩᱫᱤ ᱛᱮᱦᱮᱧ ᱮᱢ ᱤᱫᱤᱭᱮ ᱠᱷᱟᱱ ᱵᱷᱟᱹᱜᱤ ᱠᱟᱛᱷᱟ, ᱟᱨ ᱵᱟᱝᱠᱷᱟᱱ ᱫᱚ ᱚᱱᱟ ᱞᱤᱵᱚᱭ ᱞᱚᱵᱚᱭ ᱟᱨ ᱚᱠᱚᱭ ᱪᱚᱠᱚ ᱧᱮᱞ ᱜᱚᱫ ᱠᱟᱜᱼᱟ, ᱳᱦᱳ᱾ ᱩᱱᱠᱩ ᱠᱚ ᱤᱫᱤ ᱜᱚᱫ ᱠᱟᱭᱟ᱾ ᱟᱪᱪᱷᱟ, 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 ᱴᱷᱤᱠ ᱜᱮᱭᱟ᱾ ᱤᱧ ᱢᱟᱧ ᱵᱷᱟᱹᱵᱤ ᱞᱮᱜᱼᱟ ᱠᱷᱟᱹᱞᱤ ᱠᱷᱚᱵᱚᱨ ᱛᱮ ᱤᱧ ᱞᱟᱹᱭᱟ᱾ ᱦᱮᱸ᱾ ᱟᱫᱚ ᱱᱤᱛ ᱜᱮᱵᱤᱱ ᱞᱟᱹᱭᱮᱫ ᱠᱷᱟᱱ ᱫᱚᱧ ᱯᱩᱨᱟᱹ ᱨᱮᱵᱮᱱ ᱢᱤᱱᱟᱹᱧᱟ, ᱟᱹᱰᱤ ᱠᱩᱥᱤ᱾ ᱚᱱᱟᱜᱤᱧ ᱢᱮᱱᱮᱫᱼᱟ, ᱟᱢ ᱡᱩᱫᱤ ᱱᱤᱛ ᱵᱟᱫ ᱛᱮ ᱟᱨ ᱡᱩᱫᱤ ᱡᱟᱦᱟᱸᱭ ᱡᱩᱫᱤ ᱠᱚ ᱧᱮᱞ ᱜᱚᱫ ᱠᱷᱟᱱ, ᱤᱫᱤ, ᱚᱱᱟ ᱢᱟᱲᱟᱝ ᱨᱮ ᱞᱟᱹᱭ ᱟᱢ, ᱤᱫᱤ ᱩᱛᱟᱹᱨᱮᱢ ᱥᱮ᱾ ᱯᱩᱨᱟᱹᱧ ᱤᱫᱤ ᱩᱛᱟᱹᱨ, ᱪᱮᱫ ᱦᱚᱸ ᱚᱥᱩᱵᱤᱫᱷᱟ ᱵᱟᱹᱱᱩᱜ ᱛᱟᱵᱤᱱᱟ᱾ ᱵᱟᱹᱪᱩᱜᱼᱟ, ᱵᱟᱹᱪᱩᱜᱼᱟ᱾ ᱵᱟᱝ, ᱟᱹᱵᱤᱱ ᱠᱩᱥᱤ ᱜᱮ? ᱟᱹᱞᱤᱧ ᱠᱩᱥᱤ ᱜᱮ᱾ ᱟᱢ ᱚᱱᱟ ᱞᱤᱵᱚᱭ ᱞᱚᱵᱚᱭ ᱧᱮᱞ ᱛᱮᱢ ᱠᱩᱥᱤ ᱠᱟᱱᱟ ᱛᱚ? ᱦᱳᱭ, ᱦᱳᱭ᱾ ᱟᱢ ᱰᱟᱭᱨᱮᱠᱴ ᱤᱫᱤᱭᱮᱢ, ᱵᱟᱠᱷᱟᱱ ᱟᱨ ᱚᱠᱚᱭ ᱠᱚᱲᱟ ᱱᱩᱱᱟᱹᱜ ᱪᱮᱦᱨᱟ ᱠᱩᱲᱤ ᱢᱮᱱᱟᱭᱟ, ᱜᱚᱲᱚᱢ ᱠᱩᱲᱤ᱾ ᱤᱫᱤ ᱩᱛᱟᱹᱨ ᱠᱟᱹᱱᱟᱹᱧ ᱛᱚᱵᱮ᱾ ᱤᱫᱤ, ᱦᱳᱭ᱾ ᱪᱟᱹᱠᱨᱤ ᱩᱛᱟᱹᱨ ᱠᱤᱱ ᱵᱟᱝ? ᱦᱳᱭ, ᱦᱳᱭ, ᱦᱳᱭ᱾ ᱟᱢ, ᱟᱢ, ᱟᱢ᱾ ᱢᱮ, ᱚᱱᱟ ᱞᱤᱵᱚ ᱞᱤᱵᱚ ᱛᱟᱲᱟᱢ ᱛᱮ, ᱦᱳᱭ, ᱥᱮᱠᱟᱫᱟ ᱢᱮ, ᱦᱳᱭ᱾ ᱤᱫᱤ ᱩᱛᱟᱹᱨ ᱢᱮ᱾ ᱦᱳᱭ᱾ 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 ᱪᱮᱫ ᱧᱩᱛᱩᱢ? ᱡᱷᱟᱨᱱᱟ ᱵᱟ, ᱡᱷᱟᱨᱱᱟ᱾ ᱦᱳᱭ, ᱡᱷᱟᱨᱱᱟ᱾ ᱢᱟᱥᱮ, ᱫᱩᱥᱨᱟᱹ ᱚᱱᱟ ᱞᱤᱵᱚᱭ ᱞᱚᱵᱚᱭ ᱛᱟᱲᱟᱢ ᱫᱚ ᱵᱟᱝ᱾ ᱦᱟᱸᱰᱮᱧ ᱛᱟᱲᱟᱢ ᱦᱚᱪᱚᱭᱟ᱾ ᱟᱯᱮ ᱚᱲᱟᱜ ᱨᱮ ᱛᱟᱲᱟᱢ ᱦᱚᱪᱚᱭ ᱢᱮ, ᱚᱱᱟ ᱛᱤᱱ ᱡᱚᱦᱚᱜ ᱜᱷᱟᱜᱽᱨᱟ ᱫᱟᱜ ᱮ ᱦᱮᱨᱢᱮᱫ ᱠᱟᱜᱼᱟ, ᱩᱱ ᱡᱚᱠᱷᱚᱱ᱾ ᱛᱤᱱ ᱡᱚᱦᱚᱜ ᱨᱟᱪᱟᱭ ᱡᱚᱜᱟ, ᱩᱱ ᱡᱚᱠᱷᱚᱱ᱾ ᱩᱱ ᱡᱚᱦᱚᱜ ᱱᱟ ᱠᱚᱭᱚᱜ ᱠᱟᱭ ᱢᱮ, ᱞᱤᱵᱚᱭ ᱞᱚᱵᱚᱭ ᱛᱟᱲᱟᱢ ᱤᱫᱤᱭᱟ᱾ ᱦᱳᱭ, ᱦᱳᱭ᱾ ᱦᱳᱭ, ᱫᱮᱞᱟ᱾ ᱫᱮᱞᱟ, ᱫᱮᱞᱟ᱾ ᱦᱳᱭ, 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 ᱫᱮ, ᱫᱮ᱾ ᱡᱟᱢᱟᱭ᱾ ᱳᱦᱳᱨᱮ, ᱱᱤᱛ ᱠᱷᱟᱱ ᱜᱮ ᱪᱟᱵᱟ ᱠᱚᱜ ᱟᱹᱧ᱾ ᱱᱤᱛ ᱠᱷᱟᱱ ᱜᱮ ᱡᱟᱢᱟᱭ, ᱟᱫᱚ ᱱᱚᱝᱠᱟ ᱟᱠᱟ ᱯᱟᱠᱟ ᱢᱟᱱᱮ ᱜᱟᱨᱡᱟᱣ ᱛᱮ ᱵᱤᱱ ᱦᱤᱡᱩᱜ ᱠᱟᱱᱟ, ᱵᱮᱯᱟᱨ ᱪᱮᱫ? ᱵᱮᱯᱟᱨ ᱪᱮᱫ? ᱦᱳᱭ᱾ ᱱᱩᱭ ᱵᱤᱱᱴᱷᱤ ᱥᱟᱵ᱾ ᱟᱭᱳ ᱵᱟᱵᱟ᱾ ᱵᱤᱱᱴᱷᱤ ᱥᱟᱵ᱾ ᱢᱟᱜ ᱤᱧᱟᱭ ᱦᱩᱱᱟᱹᱝ᱾ ᱢᱟᱜ ᱩᱛᱟᱹᱨᱟᱢ ᱜᱤᱭᱟᱹᱧ᱾ ᱮ ᱵᱤᱴᱤ, ᱟᱫᱚ ᱡᱟᱢᱟᱭ ᱫᱚ ᱵᱟᱠᱚ ᱢᱟᱜ ᱜᱮ, ᱴᱷᱟᱭ ᱴᱷᱟᱭ ᱪᱮᱫᱟᱜ ᱮᱱ ᱦᱤᱡᱩᱜ? ᱪᱮᱫᱟᱜ ᱟᱫᱚ ᱢᱟᱭᱟ ᱠᱟᱱᱟ? ᱡᱟᱢᱟᱭ ᱫᱚ ᱪᱮᱫᱟᱜ ᱢᱟᱭ ᱠᱟᱱᱟ? ᱡᱟᱢᱟᱭ ᱠᱟᱱ ᱫᱚᱭ? ᱡᱟᱢᱟᱭ ᱱᱟᱭ ᱡᱟᱢᱟᱭ, ᱤᱧ ᱠᱚᱫᱚ ᱵᱟᱹᱧ ᱡᱟᱢᱟᱭ ᱠᱟᱱᱟ᱾ ᱵᱟᱢ ᱡᱟᱢᱟᱭ ᱠᱟᱱᱟ? ᱟᱹᱞᱤᱧ ᱡᱟᱢᱟᱭ ᱠᱮᱫ ᱢᱮ ᱫᱚ, ᱦᱟᱹᱱᱤ ᱦᱤᱞᱳᱜ ᱟᱢᱟᱜ ᱜᱤᱦᱚ ᱜᱚᱦᱚ ᱛᱟᱲᱟᱢ ᱛᱮ ᱤᱫᱤ ᱠᱮᱫ ᱢᱮ ᱫᱚᱭ᱾ ᱦᱳᱭ, ᱠᱩᱥᱤᱭᱟᱫᱮ ᱛᱟᱦᱮᱸᱫᱟᱹᱧ᱾ ᱟᱫᱚ ᱜᱤᱛᱤᱡ ᱡᱚᱠᱷᱟᱡ ᱪᱮᱫᱟᱜ ᱥᱟᱹᱲᱤ ᱚᱨ ᱛᱤᱧᱟ? ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ, ᱦᱮᱸ᱾ ᱢᱟ, ᱢᱟ, ᱢᱟᱱᱮᱧ ᱛᱟᱲᱟᱢᱮᱫ ᱛᱟᱦᱮᱸᱫ ᱤᱧ, ᱪᱷᱟᱸᱫᱟᱭᱮᱱᱟᱹᱧ᱾ ᱦᱮᱸ, ᱦᱮᱸ? ᱦᱮᱸ᱾ ᱟᱫᱚ ᱪᱷᱟᱸᱫᱟ ᱨᱟᱲᱟ ᱵᱟᱠᱷᱨᱟ ᱡᱩᱫᱤᱧ ᱜᱚᱦᱚᱲᱟ, ᱦᱮᱸ᱾ ᱛᱚᱵᱮ ᱫᱚ ᱩᱱᱤ ᱴᱟᱱᱟᱜᱼᱟᱭ ᱥᱮ ᱵᱟᱝ? ᱴᱟᱱᱟᱜᱼᱟᱭ᱾ ᱟᱫᱚ ᱚᱱᱟᱜᱤᱧ ᱪᱷᱟᱸᱫᱟᱧ ᱨᱟᱲᱟᱭᱮᱫ ᱛᱟᱦᱮᱸᱜᱼᱟ, ᱜᱚᱦᱚᱲ ᱮᱱ ᱠᱷᱟᱱ ᱩᱱᱤ ᱞᱟᱹᱭᱮᱫᱼᱟᱭ, "ᱦᱟᱱᱮ ᱥᱟᱹᱲᱤ ᱚᱨ ᱵᱷᱟᱸᱫᱩᱲᱤᱧ ᱠᱟᱱᱟ᱾" ᱡᱩᱫᱤ ᱥᱟᱹᱲᱤ ᱡᱩᱫᱤ ᱵᱟᱭ ᱜᱚᱦᱚᱲ ᱛᱟᱢᱟ, ᱨᱟᱲᱟᱜ ᱤᱧ ᱪᱤᱠᱟᱹᱛᱮ? ᱱᱟᱰᱮ ᱢᱟᱧ ᱵᱮᱫᱷᱟᱣ ᱟᱠᱟᱱ᱾ ᱤᱧ ᱫᱚᱧ ᱵᱷᱟᱜᱟᱣ ᱟᱠᱟᱱᱟ, ᱦᱮᱸ᱾ ᱦᱮᱸ᱾ ᱤᱧ ᱫᱚ ᱡᱚᱦᱟᱨ ᱟᱯᱮ ᱠᱟᱹᱱᱟᱹᱧ᱾ ᱤᱧ ᱫᱚ ᱫᱩᱥᱨᱟᱹ, ᱤᱧ ᱫᱚ ᱛᱮᱦᱮᱧ ᱠᱷᱚᱱᱤᱧ ᱨᱩᱣᱟᱹᱲ ᱥᱮᱱᱚᱜ ᱠᱟᱱᱟ ᱟᱞᱮ ᱥᱮᱫ᱾ ᱟᱫᱚ ᱛᱮᱦᱮᱧ ᱠᱷᱚᱱ ᱫᱚ ᱟᱫᱚ ᱵᱟᱹᱧ ᱫᱚᱨᱠᱟᱨᱟ ᱩᱱᱤ ᱫᱚ᱾ ᱩᱱᱤ ᱫᱚᱧ ᱡᱚᱦᱟᱨ ᱩᱛᱟᱹᱨ ᱞᱮ, ᱵᱩᱡᱩᱜ ᱫᱚ ᱚᱠᱚᱭ ᱤᱫᱤᱭᱟ? ᱛᱤᱥ ᱛᱟᱨ ᱦᱟᱸᱜ ᱫᱷᱤᱨᱤ ᱛᱮᱱᱟᱜ ᱜᱤᱛᱤᱞ ᱨᱮ ᱜᱤᱰᱤᱭᱟᱹᱧᱟ, ᱤᱧ ᱫᱚᱧ ᱪᱟᱯᱲᱟᱣ ᱩᱛᱟᱹᱨᱚᱜᱼᱟ᱾ ᱵᱟᱝ, ᱚᱱᱟ ᱠᱷᱟᱹᱛᱤᱨ, ᱚᱱᱟ ᱠᱷᱟᱹᱛᱤᱨ ᱪᱟᱹᱠᱨᱤ ᱵᱟᱹᱠᱨᱤ ᱤᱧ ᱡᱚᱦᱟᱨ ᱩᱛᱟᱹᱨ ᱢᱮ᱾ ᱤᱧ ᱫᱚᱧ ᱡᱚᱦᱟᱨ ᱩᱛᱟᱹᱨ᱾ ᱤᱧ ᱫᱚ ᱵᱟᱹᱧ ᱪᱟᱞᱟᱜᱼᱟ ᱩᱱᱤ ᱴᱷᱮᱱ ᱫᱚ, ᱵᱟᱹᱧ ᱪᱟᱞᱟᱜᱼᱟ ᱩᱱᱤ ᱴᱷᱮᱱ ᱫᱚ᱾ ᱵᱩᱡᱷᱟᱹᱣᱟᱭ ᱢᱮ, ᱵᱟᱭ ᱪᱟᱞᱟᱜᱼᱟ᱾ ᱩᱱᱤ ᱨᱮ᱾ ᱡᱟᱢᱟᱭ ᱫᱚ ᱦᱮᱲᱟ ᱨᱮ ᱫᱟᱹᱲ ᱠᱮᱜᱼᱟ, ᱵᱩᱡᱷᱟᱹᱣ ᱢᱮ, ᱟᱢ ᱠᱷᱟᱹᱛᱤᱨ ᱜᱮ ᱱᱤᱭᱟᱹ ᱠᱷᱤᱞᱟᱹᱣ ᱢᱮᱭᱟ ᱞᱟᱝ ᱦᱟᱸᱜ᱾ ᱤᱧ ᱫᱚ ᱪᱮᱫᱟᱜ ᱮᱢ ᱠᱷᱤᱞᱟᱹᱣ ᱠᱮᱭᱟ? ᱩᱱᱤᱢ ᱵᱩᱡᱷᱟᱹᱣᱟᱭᱟ ᱥᱮ? ᱩᱱᱤᱧ ᱵᱩᱡᱷᱟᱹᱣᱟᱭᱟ᱾ ᱮ ᱦᱟᱲᱟᱢ, ᱮ ᱵᱩᱰᱷᱤ, ᱟᱹᱵᱤᱱ ᱯᱟᱨᱟ ᱵᱤᱱ ᱞᱟᱹᱭ ᱠᱮᱜᱼᱟ ᱪᱟᱹᱠᱨᱤᱧ ᱪᱟᱞᱟᱣ ᱠᱟᱱᱟ ᱤᱧ ᱫᱚ᱾ ᱦᱳᱭ, ᱪᱟᱹᱠᱨᱤ ᱜᱮᱢ ᱪᱟᱞᱟᱣ ᱠᱟᱱᱟ᱾ ᱪᱟᱹᱠᱨᱤ ᱠᱚᱫᱚ ᱵᱟᱹᱧ ᱪᱟᱞᱟᱣ ᱠᱟᱱᱟ, ᱚᱸᱰᱮ ᱢᱟ ᱰᱟᱹᱝᱨᱤ ᱞᱮᱠᱟ ᱠᱚ ᱠᱟᱹᱢᱤ ᱦᱚᱪᱚᱧ ᱠᱟᱱᱟ᱾ ᱦᱟᱱᱟ ᱠᱟᱹᱢᱤ ᱢᱮ, ᱱᱟᱣᱟ ᱠᱟᱹᱢᱤ ᱢᱮ, ᱥᱮᱛᱟᱜ ᱟᱹᱭᱩᱵ ᱠᱚ ᱠᱟᱹᱢᱤ ᱦᱚᱪᱚᱧ ᱠᱟᱱᱟ, ᱟᱨ ᱟᱹᱭᱩᱵ ᱫᱚ ᱫᱤᱱ ᱜᱮ ᱥᱟᱹᱲᱤ ᱠᱚ ᱦᱚᱨᱚᱜ ᱛᱤᱧ ᱠᱟᱱᱟ᱾ ᱚᱱᱟ ᱜᱮᱛᱟᱢ ᱟᱢᱟᱜ ᱠᱟᱹᱢᱤ ᱫᱚ᱾ ᱟᱢ ᱫᱚ ᱤᱧ ᱫᱚ ᱵᱟᱝ ᱧᱮᱞ ᱠᱟᱱᱟ, ᱫᱤᱱ ᱵᱷᱳᱨ ᱯᱩᱨᱟᱹ ᱫᱤᱱ ᱚᱲᱟᱜ ᱨᱤᱧ ᱠᱟᱹᱢᱤᱭᱟ᱾ ᱭᱟ, ᱟᱸᱡᱚᱢ ᱢᱮ ᱜᱚᱲᱚᱢ ᱠᱩᱲᱤ, ᱦᱳᱭ᱾ ᱚᱱᱮ ᱡᱮ ᱚᱠᱟ ᱡᱟᱢᱟᱭ ᱦᱟᱸᱜ, ᱢᱟᱱᱮ ᱩᱱᱤ ᱵᱟᱹᱴᱷᱤᱭᱟᱹ, ᱚᱠᱟᱱᱟᱜ ᱥᱟᱹᱲᱤ ᱜᱚᱦᱚᱲᱮᱫ ᱢᱮ ᱫᱚ᱾ ᱭᱟ, ᱚᱱᱟ ᱜᱮᱛᱟᱢ ᱪᱟᱹᱠᱨᱤ ᱫᱚ᱾ ᱚᱱᱟ ᱱᱟᱦᱟᱜ ᱚᱠᱚᱭ ᱥᱟᱹᱲᱤ ᱜᱚᱦᱚᱲ ᱠᱮᱫ ᱢᱮᱭᱟ᱾ ᱥᱟᱹᱲᱤ ᱜᱚᱦᱚᱲ ᱯᱚᱨᱮ ᱟᱢ ᱫᱚ ᱩᱱ ᱡᱚᱦᱚᱜ ᱫᱚ ᱢᱩᱞᱩᱡ ᱢᱮᱥᱟᱢ ᱞᱟᱸᱫᱟᱭᱟ᱾ ᱢᱩᱞᱩᱡ ᱢᱮᱥᱟᱢ ᱞᱟᱸᱫᱟᱭ ᱯᱚᱨᱮ, ᱤᱱᱟᱹ ᱯᱚᱨᱮ ᱚᱸᱰᱮ ᱫᱚ ᱵᱟᱹᱭ ᱵᱟᱹᱭ ᱛᱮ 9 ᱢᱟᱥ ᱯᱚᱨᱮ ᱱᱟᱜ ᱚᱠᱚᱭ ᱢᱤᱫᱴᱤᱡ ᱜᱤᱫᱽᱨᱟᱹ ᱱᱟᱜ ᱮ ᱡᱚᱱᱢᱚᱜᱼᱟ ᱟᱢᱟᱜ ᱛᱤ ᱛᱮ, ᱟᱡᱟᱜ ᱛᱤ ᱛᱮ ᱟᱨ ᱟᱢᱟᱜ ᱛᱤ ᱛᱮ ᱡᱩᱠᱛᱚ ᱟᱛᱮ ᱱᱟᱜ ᱚᱠᱚᱭ ᱜᱤᱫᱽᱨᱟᱹ ᱦᱩᱭᱩᱜ ᱫᱚ᱾ ᱦᱳᱭ, ᱩᱱᱤ ᱜᱤᱫᱽᱨᱟᱹ ᱦᱩᱭᱮᱱ ᱯᱚᱨᱮ, ᱚᱠᱚᱭ ᱜᱤᱫᱽᱨᱟᱹ ᱱᱟᱜ ᱦᱩᱭᱮᱱ ᱛᱟᱢ ᱫᱚ, ᱚᱱᱟ ᱜᱮᱛᱟᱢ ᱟᱢᱟᱜ ᱫᱚᱨᱢᱟ ᱫᱚ᱾